ᱥᱮᱸᱜᱮᱞ ᱚᱵᱷᱤᱡᱟᱱ ᱞᱚ ᱠᱚ ᱛᱚᱨᱟᱭ ᱠᱚ᱾ ᱥᱮᱸᱜᱮᱞ ᱚᱵᱷᱤᱡᱟᱱ ᱞᱚ ᱠᱚ ᱛᱚᱨᱚᱡ ᱠᱚ᱾ ᱟᱹᱫᱤᱵᱟᱹᱥᱤ ᱥᱮᱸᱜᱮᱞ ᱚᱵᱷᱤᱡᱟᱱ ᱞᱚ ᱠᱚ ᱛᱚᱨᱚᱡ ᱠᱚ, ᱞᱚ ᱠᱚ ᱛᱚᱨᱚᱡ ᱠᱚ, ᱱᱚᱝᱠᱟᱱ ᱥᱞᱳᱜᱟᱱ ᱛᱮ ᱠᱚᱢᱯᱟᱣᱮᱱᱟ ᱥᱚᱨᱚᱛ, ᱠᱚᱯᱛᱤᱯᱚᱫᱟ ᱟᱨ ᱩᱫᱽᱲᱟᱹ ᱛᱷᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱠᱷᱚᱱ ᱦᱚᱦᱚ ᱞᱮᱱ ᱥᱮᱸᱜᱮᱞ ᱵᱤᱨᱳᱫᱷ ᱨᱮ ᱱᱚᱣᱟ ᱥᱞᱳᱜᱟᱱ ᱮᱢ ᱨᱮ ᱥᱟᱭ ᱥᱟᱭ ᱜᱚᱴᱟᱝ ᱢᱟᱹᱡᱷᱤ ᱵᱟᱵᱟ ᱥᱮᱴᱮᱨ ᱠᱟᱛᱮ ᱥᱚᱨᱚᱛ ᱛᱷᱟᱱᱟ, ᱠᱚᱯᱛᱤᱯᱚᱫᱟ ᱛᱷᱟᱱᱟ ᱟᱨ ᱩᱫᱽᱲᱟᱹ ᱛᱷᱟᱱᱟ ᱥᱟᱢᱱᱟ ᱨᱮ ᱱᱚᱝᱠᱟᱱ ᱥᱞᱳᱜᱟᱱ ᱧᱮᱞ ᱧᱟᱢ ᱟᱠᱟᱱᱟ᱾ ᱡᱚᱛᱚ ᱦᱚᱲ ᱜᱮᱯᱮ ᱵᱟᱲᱟᱭᱟ, ᱪᱟᱞᱟᱣᱮᱱ ᱮᱯᱨᱤᱞ 27 ᱛᱟᱹᱨᱤᱠᱷ ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱥᱚᱨᱚᱛ ᱯᱚᱧᱪᱟᱭᱮᱛ ᱠᱮᱥᱯᱟᱲᱟ ᱟᱹᱛᱩ ᱨᱤᱱᱤᱡ ᱥᱟᱜᱽᱨᱟᱢ ᱥᱚᱨᱮᱱ ᱟᱡ ᱵᱟᱵᱟᱣᱟᱜ ᱵᱷᱟᱸᱰᱟᱱ ᱵᱤᱱ ᱦᱟᱺᱰᱤ ᱛᱮ ᱵᱷᱟᱸᱰᱟᱱ ᱞᱮᱱᱟ᱾ ᱵᱤᱱ ᱦᱟᱺᱰᱤ ᱛᱮ ᱵᱷᱟᱸᱰᱟᱱ ᱛᱟᱭᱚᱢ ᱵᱷᱤᱢᱠᱩᱸᱰ ᱥᱩᱛᱤ ᱛᱩᱯᱱᱟᱹᱭ ᱜᱷᱟᱴ ᱠᱚ ᱟᱹᱜᱩ ᱞᱮᱫᱼᱟ᱾ ᱟᱨ ᱡᱮᱛᱮ ᱵᱮᱲᱮ ᱵᱟᱰᱟᱭᱮᱱᱟ ᱡᱮ ᱵᱤᱱ ᱦᱟᱺᱰᱤ ᱯᱟᱹᱨᱣᱟᱹ ᱛᱮ ᱵᱷᱟᱸᱰᱟᱱ ᱠᱟᱛᱮᱫ ᱵᱷᱤᱢᱠᱩᱸᱰ ᱥᱩᱛᱤ ᱛᱩᱯᱱᱟᱹᱭ ᱜᱷᱟᱴ ᱨᱮ ᱡᱟᱝ ᱵᱟᱦᱟ ᱠᱚ ᱡᱚᱵᱮ ᱟᱠᱟᱫᱼᱟ, ᱚᱱᱟ ᱤᱫᱤ ᱠᱟᱛᱮᱫ ᱜᱷᱟᱴ ᱥᱚ ᱥᱤᱬᱤᱡ ᱞᱮᱱᱟ᱾ ᱟᱵᱚ ᱥᱮᱫᱟᱭ ᱟᱹᱜᱤᱞ ᱦᱟᱯᱲᱟᱢ ᱠᱷᱚᱱ ᱜᱮ ᱡᱟᱝ ᱵᱟᱦᱟ ᱡᱟᱹᱛᱤ ᱞᱟᱹᱜᱤᱫ ᱫᱚ ᱦᱟᱺᱰᱤ ᱫᱟᱜ, ᱢᱟᱹᱰᱤ ᱫᱟᱜ, ᱵᱮᱨᱮᱞ ᱫᱟᱜ ᱟᱨ ᱥᱟᱥᱟᱝ ᱫᱟᱜ ᱮᱢᱟᱱ ᱠᱚᱛᱮ ᱡᱟᱹᱛᱤᱭᱟᱵᱚ, ᱢᱮᱱᱠᱷᱟᱱ ᱱᱩᱭ ᱥᱟᱜᱽᱨᱟᱢ ᱥᱚᱨᱮᱱ ᱟᱡ ᱵᱟᱵᱟᱣᱟᱜ ᱡᱟᱝ ᱵᱟᱦᱟ ᱫᱚ ᱠᱷᱟᱹᱞᱤ ᱵᱮᱨᱮᱞ ᱫᱟᱜ ᱥᱩᱢᱩᱝ ᱛᱮ ᱡᱟᱹᱛᱤ ᱠᱟᱛᱮᱫ ᱵᱷᱤᱢᱠᱩᱸᱰ ᱥᱩᱛᱤ ᱛᱩᱯᱱᱟᱹᱭ ᱜᱷᱟᱴ ᱮ ᱟᱹᱜᱩ ᱞᱮᱫᱼᱟ᱾ ᱟᱨ ᱚᱱᱟ ᱜᱷᱟᱴ ᱦᱚᱸ ᱤᱱᱟᱹ ᱛᱟᱭᱚᱢ ᱛᱟᱭᱚᱢ ᱛᱮᱜᱮ ᱡᱟᱹᱛᱤ ᱨᱩᱣᱟᱹᱲ ᱞᱮᱱᱟ᱾ ᱤᱱᱟᱹ ᱛᱟᱭᱚᱢ ᱵᱤᱵᱟᱫ ᱟᱨᱦᱚᱸ ᱵᱟᱹᱲᱛᱤ ᱞᱮᱱᱟ᱾ ᱞᱮᱫᱟᱢ ᱢᱩᱠᱟᱹᱢ ᱨᱮ ᱱᱚᱣᱟ ᱠᱚ ᱤᱫᱤ ᱠᱟᱛᱮ ᱫᱩᱯᱲᱩᱵ ᱫᱚᱦᱚ ᱞᱮᱱᱟ, ᱡᱟᱦᱟᱸ ᱨᱮᱫᱚ ᱞᱮᱫᱟᱢ ᱟᱹᱛᱩ ᱨᱤᱱᱤᱡ ᱱᱤᱢᱟᱹᱭ ᱢᱩᱨᱢᱩ ᱦᱚᱸ ᱱᱚᱣᱟ ᱵᱷᱟᱸᱰᱟᱱ ᱠᱟᱹᱢᱤ ᱦᱚᱨᱟ ᱨᱮ ᱢᱮᱥᱟ ᱞᱮᱱ ᱠᱷᱟᱹᱛᱤᱨ ᱛᱮ ᱟᱠᱚ ᱟᱹᱛᱩ ᱦᱚᱸᱠᱚ ᱡᱟᱹᱛᱤ ᱨᱩᱣᱟᱹᱲ ᱞᱮᱫᱼᱟ᱾ ᱤᱱᱟᱹ ᱛᱟᱭᱚᱢ ᱛᱟᱭᱚᱢ ᱠᱷᱟᱱ ᱜᱮ ᱥᱟᱜᱽᱨᱟᱢ ᱥᱚᱨᱮᱱ ᱥᱚᱨᱚᱛ ᱛᱷᱟᱱᱟ ᱥᱮᱱ ᱠᱟᱛᱮ ᱟᱞᱮ ᱟᱹᱛᱩ ᱦᱚᱲ ᱤᱧ ᱠᱚ ᱵᱟᱨᱚᱱᱤᱧ ᱠᱟᱱᱟ ᱟᱨ ᱟᱹᱛᱩ ᱴᱚᱞᱟ ᱨᱮ ᱵᱟᱠᱚ ᱛᱟᱲᱟᱢ ᱦᱚᱪᱚᱣᱟᱹᱧ ᱠᱟᱱᱟ, ᱥᱟᱶ ᱥᱟᱶᱛᱮ ᱜᱚᱡ ᱨᱮᱭᱟᱜ ᱫᱷᱚᱢᱚᱠ ᱦᱚᱸᱠᱚ ᱤᱢᱟᱹᱧ ᱠᱟᱱᱟ ᱢᱮᱱ ᱠᱟᱛᱮᱫ ᱠᱮᱥᱯᱟᱲᱟ ᱟᱹᱛᱩ ᱦᱚᱲ ᱵᱤᱨᱳᱫᱷ ᱨᱮ ᱢᱤᱫ ᱢᱟᱢᱞᱟᱭ ᱨᱩᱡᱩᱭᱟ ᱢᱮᱱᱛᱮᱭ ᱥᱮᱱ ᱞᱮᱱ ᱛᱟᱦᱮᱸᱫ᱾ ᱢᱮᱱᱠᱷᱟᱱ ᱥᱚᱨᱚᱛ ᱛᱷᱟᱱᱟ ᱯᱟᱥᱴᱟ ᱠᱷᱚᱱ ᱟᱯᱚᱥ ᱵᱩᱡᱷᱟᱢᱚᱬᱟ ᱞᱟᱹᱜᱤᱫ ᱠᱚ ᱪᱷᱩᱴᱟᱹᱣ ᱞᱮᱱᱟ᱾ ᱤᱱᱟᱹ ᱵᱷᱤᱛᱨᱤ ᱨᱮᱜᱮ ᱥᱟᱜᱽᱨᱟᱢ ᱥᱚᱨᱮᱱ ᱟᱨ ᱟᱡᱤᱡ ᱮᱨᱟ ᱢᱚᱭᱩᱨᱵᱷᱚᱸᱡᱽ ᱮᱥᱯᱤ ᱵᱚᱨᱩᱬ ᱜᱚᱱᱴᱷᱩᱯᱟᱞᱞᱤ ᱴᱷᱮᱱ ᱠᱤᱱ ᱥᱮᱴᱮᱨ ᱞᱮᱱᱟ᱾ ᱟᱨ ᱚᱸᱰᱮ ᱦᱚᱸ ᱱᱚᱣᱟ ᱠᱟᱛᱷᱟ ᱜᱮᱠᱤᱱ ᱞᱟᱹᱭ ᱞᱮᱜᱼᱟ ᱡᱮ ᱟᱹᱛᱩ ᱦᱚᱲ ᱟᱹᱞᱤᱧ ᱠᱚ ᱵᱟᱨᱚᱱ ᱟᱠᱟᱫ ᱞᱤᱧᱟ, ᱦᱤᱡᱩᱜ ᱥᱮᱱᱚᱜ ᱦᱚᱨ ᱵᱟᱠᱚ ᱥᱮᱱ ᱦᱚᱪᱚ ᱟᱹᱞᱤᱧ ᱠᱟᱱᱟ, ᱧᱩ ᱫᱟᱜ ᱵᱟᱠᱚ ᱧᱩ ᱦᱚᱪᱚ ᱟᱹᱞᱤᱧ ᱠᱟᱱᱟ, ᱥᱟᱶᱛᱮ ᱜᱚᱡ ᱨᱮᱭᱟᱜ ᱫᱷᱚᱢᱚᱠ ᱦᱚᱸᱠᱚ ᱮᱢᱟᱞᱤᱧ ᱠᱟᱱᱟ᱾ ᱱᱚᱝᱠᱟᱱ ᱚᱵᱷᱤᱡᱳᱜᱽ ᱤᱫᱤ ᱠᱟᱛᱮᱫ ᱢᱚᱭᱩᱨᱵᱷᱚᱸᱡᱽ ᱮᱥᱯᱤ ᱴᱷᱮᱱᱮ ᱥᱮᱴᱮᱨ ᱞᱮᱱᱟ᱾ ᱢᱮᱱᱠᱷᱟᱱ ᱚᱸᱰᱮ ᱦᱚᱸ ᱱᱤᱨᱟᱥ ᱮᱱ ᱛᱟᱭᱚᱢ ᱟᱨᱦᱚᱸ ᱯᱨᱚᱥᱟᱥᱚᱱ, ᱮᱥᱯᱤ, ᱥᱚᱨᱚᱛ ᱛᱷᱟᱱᱟ ᱞᱟᱹᱭ ᱠᱟᱛᱮᱫ ᱟᱯᱚᱥ ᱥᱚᱢᱟᱫᱷᱟᱱ ᱞᱟᱹᱜᱤᱫ ᱮ ᱪᱷᱩᱴᱟᱹᱣ ᱞᱮᱱᱟ᱾ ᱢᱮᱱᱠᱷᱟᱱ ᱥᱚᱨᱚᱛ ᱛᱷᱟᱱᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱥᱮᱸᱜᱮᱞ ᱚᱵᱷᱤᱡᱟᱱ ᱨᱤᱱ ᱦᱚᱲ ᱠᱚᱠᱚ ᱫᱩᱲᱩᱵ ᱞᱮᱱ ᱨᱮᱦᱚᱸ, ᱡᱮᱦᱮᱛᱩ ᱥᱮᱸᱜᱮᱞ ᱚᱵᱷᱤᱡᱟᱱ ᱨᱤᱱ ᱟᱠᱚ ᱟᱠᱚᱣᱟᱜ ᱜᱮ ᱥᱚᱨᱮᱥ ᱠᱚ ᱞᱟᱹᱭᱮᱜᱼᱟ, ᱢᱟᱹᱡᱷᱤ ᱯᱟᱨᱜᱟᱱᱟ ᱢᱚᱦᱚᱞ ᱦᱚᱸ ᱟᱠᱚᱣᱟᱜ ᱜᱮ ᱥᱚᱨᱮᱥ ᱠᱚ ᱞᱟᱹᱭᱮᱜᱼᱟ, ᱚᱸᱰᱮ ᱦᱚᱸ ᱵᱟᱝ ᱥᱚᱢᱟᱫᱷᱟᱱ ᱞᱮᱱᱟ᱾ ᱟᱨ ᱱᱚᱣᱟ ᱜᱚᱡ ᱠᱟᱛᱷᱟ ᱥᱚᱨᱚᱛ ᱛᱷᱟᱱᱟ ᱨᱮᱜᱮ ᱴᱷᱟᱹᱣᱠᱟᱹᱭᱮᱱᱟ ᱡᱮ ᱜᱚᱡ ᱜᱚᱯᱚᱡ ᱡᱟᱦᱟᱸ ᱚᱵᱷᱤᱡᱳᱜᱽ ᱦᱤᱡᱩᱜ ᱠᱟᱱᱟ, ᱚᱱᱟ ᱫᱚ ᱮᱲᱮ ᱜᱮᱭᱟ ᱢᱮᱱᱛᱮ ᱚᱸᱰᱮ ᱨᱟᱡᱤᱱᱟᱢᱟ ᱦᱚᱸ ᱥᱟᱜᱽᱨᱟᱢ ᱥᱚᱨᱮᱱᱮ ᱚᱞ ᱟᱠᱟᱫ ᱢᱮᱱᱛᱮ ᱵᱟᱲᱟᱭ ᱟᱠᱟᱱᱟ᱾ ᱤᱱᱟᱹ ᱛᱟᱭᱚᱢ ᱟᱨᱦᱚᱸ ᱫᱚᱥᱟᱨ ᱦᱤᱞᱳᱜ ᱠᱷᱟᱱ ᱜᱮ ᱚᱱᱟ ᱴᱚᱴᱷᱟ ᱨᱤᱱ ᱥᱟᱱᱟᱢ ᱢᱟᱹᱡᱷᱤ ᱠᱚᱠᱚ ᱫᱩᱲᱩᱵ ᱞᱮᱱᱟ ᱟᱨ ᱚᱸᱰᱮ ᱜᱮ ᱴᱷᱟᱹᱣᱠᱟᱹ ᱞᱮᱱᱟ ᱱᱩᱠᱩ ᱟᱵᱚ ᱡᱟᱦᱟᱸᱭ ᱠᱚᱠᱚ ᱦᱚᱭᱨᱟᱱᱮᱫ ᱵᱚᱱᱟ ᱩᱱᱠᱩ ᱵᱤᱨᱳᱫᱷ ᱨᱮ ᱮᱯᱷᱟᱭᱟᱨ ᱮᱢ ᱦᱩᱭᱩᱜᱼᱟ ᱢᱮᱱᱛᱮ᱾ ᱚᱱᱟ ᱤᱫᱤ ᱠᱟᱛᱮᱫ ᱯᱩᱭᱞᱩ ᱦᱤᱞᱳᱜ ᱥᱚᱨᱚᱛ ᱛᱷᱟᱱᱟ ᱨᱮ ᱠᱮᱥᱯᱟᱲᱟ ᱟᱹᱛᱩ ᱨᱤᱱᱤᱡ ᱥᱟᱜᱽᱨᱟᱢ ᱥᱚᱨᱮᱱ, ᱞᱮᱫᱟᱢ ᱟᱹᱛᱩ ᱨᱤᱱᱤᱡ ᱱᱤᱢᱟᱹᱭ ᱢᱩᱨᱢᱩ ᱟᱨ ᱵᱚᱱᱫᱷᱢᱟᱲ ᱟᱹᱛᱩ ᱨᱤᱱᱤᱡ ᱢᱟᱫᱷᱚᱵ ᱪᱚᱸᱫᱽᱨᱚ ᱥᱚᱨᱮᱱ ᱮᱢᱟᱱ ᱠᱚ ᱧᱩᱛᱩᱢ ᱛᱮ ᱥᱚᱨᱚᱛ ᱛᱷᱟᱱᱟ, ᱤᱱᱟᱹ ᱛᱟᱭᱚᱢ ᱛᱟᱭᱚᱢ ᱛᱮ ᱦᱚᱞᱟᱱᱚᱜ ᱠᱚᱯᱛᱤᱯᱚᱫᱟ ᱛᱷᱟᱱᱟ ᱟᱨ ᱩᱫᱽᱲᱟᱹ ᱛᱷᱟᱱᱟ ᱨᱮ ᱮᱯᱷᱟᱭᱟᱨ ᱮᱢ ᱟᱠᱟᱱᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱛᱮᱦᱮᱧ ᱫᱚ ᱱᱩᱠᱩ ᱥᱮᱸᱜᱮᱞ ᱚᱵᱷᱤᱡᱟᱱ ᱵᱟᱠᱷᱨᱟ ᱨᱮ ᱡᱟᱦᱟᱸ ᱠᱚ ᱠᱟᱹᱢᱤᱭᱟᱹ ᱠᱚᱲᱟ ᱠᱚ ᱢᱮᱱᱟᱜ ᱟᱠᱟᱫ ᱠᱚᱣᱟ, ᱩᱱᱠᱩ ᱟᱵᱚ ᱱᱚᱣᱟ ᱢᱟᱹᱡᱷᱤ ᱢᱚᱦᱚᱞ ᱯᱟᱨᱜᱟᱱᱟ ᱠᱚᱣᱟᱜ ᱢᱟᱱᱮ ᱠᱟᱹᱢᱤ ᱨᱮ ᱚᱥᱟᱱᱛᱤ ᱜᱮᱠᱚ ᱵᱩᱡᱷᱟᱹᱣᱮᱫᱼᱟ ᱥᱮ ᱡᱮᱢᱚᱱ ᱪᱮᱫ ᱞᱮᱠᱟ, ᱡᱟᱭᱦᱳᱠ ᱚᱱᱟ ᱞᱟᱹᱜᱤᱫ ᱛᱮ ᱟᱫᱚ ᱡᱮᱛᱮ ᱵᱮᱲᱮ ᱟᱠᱚ ᱠᱚ ᱢᱮᱱᱮᱫᱼᱟ, ᱵᱟᱝᱟ ᱱᱩᱠᱩ ᱫᱚ ᱱᱚᱝᱠᱟ ᱠᱚ ᱠᱟᱹᱢᱤ ᱠᱟᱱᱟ, ᱱᱚᱣᱟ ᱠᱚᱫᱚ ᱢᱟᱱᱮ ᱚᱱᱫᱷᱚ ᱵᱤᱥᱣᱟᱥ ᱠᱚ ᱢᱮᱛᱟᱜ ᱠᱟᱱ ᱛᱟᱵᱚᱱᱟ, ᱟᱸᱫᱷᱟ ᱯᱟᱹᱛᱭᱟᱹᱣ ᱡᱟᱦᱟᱸ ᱠᱚ ᱢᱮᱛᱟᱜ ᱠᱟᱱ ᱛᱟᱵᱚᱱᱟ, ᱱᱚᱣᱟ ᱫᱚ ᱟᱸᱫᱷᱟ ᱯᱟᱹᱛᱭᱟᱹᱣ ᱠᱚᱫᱚ ᱵᱟᱝ ᱠᱟᱱᱟ, ᱱᱤᱛ ᱨᱮᱭᱟᱜ ᱠᱟᱛᱷᱟ ᱢᱟ ᱵᱟᱝ ᱠᱟᱱᱟ, ᱱᱚᱣᱟ ᱫᱚ ᱮᱱᱟᱝ ᱟᱹᱜᱤᱞ ᱦᱟᱯᱲᱟᱢ ᱠᱷᱚᱱ ᱠᱚᱜᱮ ᱛᱟᱦᱮᱸ ᱠᱟᱱ ᱛᱟᱵᱚᱱᱟ᱾ ᱡᱮ ᱚᱱᱟ ᱠᱚ ᱵᱟᱫ ᱮᱢᱛᱤ ᱛᱮᱦᱮᱧ ᱟᱠᱚ ᱠᱚ ᱥᱤᱨᱡᱟᱹᱜ ᱢᱟ, ᱵᱩᱡᱷᱟᱹᱜ ᱢᱟᱠᱚ ᱡᱮ ᱱᱚᱣᱟ ᱫᱚ ᱱᱩᱠᱩ ᱫᱚ ᱵᱟᱠᱚ ᱠᱩᱥᱤᱭᱟᱜ ᱠᱟᱱ ᱜᱮᱭᱟ, ᱟᱠᱚᱣᱟᱜ ᱠᱟᱹᱢᱤ ᱨᱮᱜᱮ ᱟᱠᱚ ᱠᱚ ᱛᱟᱦᱮᱱ ᱜᱮᱭᱟ᱾ ᱱᱚᱣᱟ ᱵᱟᱠᱷᱨᱟ ᱛᱮ ᱛᱮᱦᱮᱧ ᱫᱚ ᱛᱷᱟᱱᱟ ᱨᱮᱵᱚᱱ ᱮᱢ ᱠᱮᱜᱼᱟ᱾ ᱟᱠᱚ ᱥᱟᱶ ᱠᱷᱟᱹᱯᱟᱹᱨᱤᱭᱟᱹᱣ ᱠᱚᱢᱟ ᱵᱟᱝᱟ ᱟᱵᱚ ᱢᱟ, ᱡᱮ ᱟᱵᱚᱣᱟᱜ ᱪᱚᱲᱟᱣ ᱚᱠᱟ ᱪᱚᱲᱟᱜ ᱠᱟᱱᱟ ᱮᱱᱟᱝ ᱠᱷᱚᱱ ᱜᱮ ᱟᱹᱜᱤᱞ ᱦᱟᱯᱲᱟᱢ ᱠᱚ ᱠᱷᱟᱱ, ᱚᱱᱟ ᱜᱮᱵᱚᱱ ᱪᱚᱲᱟᱣ ᱞᱟᱹᱜᱤᱫ ᱵᱚᱱ ᱠᱟᱛᱷᱟᱭᱮᱜᱼᱟ᱾ ᱚᱱᱟᱛᱮ ᱛᱮᱦᱮᱧ ᱫᱚ ᱟᱪᱪᱷᱟ, ᱚᱱᱠᱟ ᱩᱱᱠᱩ ᱫᱚ ᱚᱠᱟ ᱠᱚᱨᱮᱱ ᱵᱤᱱ ᱞᱟᱹᱭ ᱫᱟ? ᱦᱚᱸ, ᱩᱱᱠᱩ ᱫᱚ ᱱᱟᱦᱟᱜ ᱞᱤᱧ ᱞᱟᱹᱭᱮᱜᱼᱟ, ᱢᱤᱫᱴᱟᱝ ᱫᱚ ᱦᱩᱭᱩᱜ ᱠᱟᱱᱟ ᱠᱮᱥ ᱯᱟᱨᱟᱱᱤᱠ ᱫᱚ ᱥᱟᱜᱽᱨᱟᱢ ᱥᱚᱨᱮᱱ, ᱟᱨ ᱢᱤᱫᱴᱟᱝ ᱫᱚ ᱦᱩᱭᱩᱜ ᱠᱟᱱᱟ ᱱᱤᱢᱟᱭ ᱪᱚᱨᱚᱱ ᱢᱩᱨᱢᱩ ᱢᱮᱰᱟᱢ, ᱟᱨ ᱢᱤᱫᱴᱟᱝ ᱫᱚ ᱦᱩᱭᱩᱜ ᱠᱟᱱᱟ ᱵᱚᱱᱢᱟᱞ ᱠᱚᱯᱛᱤᱯᱚᱫᱟ ᱯᱚᱧᱪᱟᱭᱮᱛ ᱨᱤᱱᱤᱡ ᱫᱚ ᱵᱚᱱᱢᱟᱞ ᱢᱟᱫᱷᱚᱵ ᱥᱚᱨᱮᱱ, ᱟᱨ ᱢᱤᱫᱴᱟᱝ ᱦᱩᱭᱩᱜ ᱠᱟᱱᱟ ᱩᱫᱚᱭᱱᱟᱛᱷ ᱦᱮᱢᱵᱨᱚᱢ, ᱩᱱᱤ ᱫᱚ ᱨᱚᱜᱷᱩᱱᱟᱛᱷᱯᱩᱨ, ᱚᱱᱟ ᱵᱟᱦᱟᱱᱚᱲᱟ ᱯᱳᱥᱴ ᱤᱭᱟᱹ ᱨᱮ, ᱠᱷᱩᱱᱴᱟ ᱵᱞᱚᱠ ᱨᱤᱱᱤᱡ᱾ ᱟᱨ ᱱᱩᱜᱼᱩ ᱱᱩᱠᱩ ᱦᱚᱲ ᱫᱚ ᱟᱵᱚ ᱪᱮᱛᱟᱱ ᱨᱮᱫᱚ ᱱᱚᱜᱼᱚ ᱱᱚᱝᱠᱟ ᱠᱚ ᱠᱟᱹᱢᱤ ᱠᱟᱱᱟ ᱡᱮ ᱡᱟᱦᱟᱸ ᱯᱷᱚᱞ ᱨᱮ ᱟᱵᱚ ᱠᱚ ᱥᱚᱵ ᱵᱮᱲᱮ ᱠᱚ ᱴᱚᱨᱪᱟᱨᱮᱫ ᱵᱚᱱᱟ᱾ ᱱᱚᱜᱼᱚ ᱱᱚᱣᱟ ᱜᱮ ᱵᱟᱹᱞᱤᱧ ᱠᱩᱥᱤᱭᱟᱜ ᱠᱟᱱᱟ ᱦᱚᱛᱮᱡ ᱛᱮ ᱟᱫᱚ ᱡᱟᱦᱳᱠ ᱟᱹᱞᱤᱧ ᱫᱚ ᱱᱟᱦᱟᱜ ᱢᱩᱞᱩᱠ, ᱱᱚᱜᱼᱚ ᱱᱟ ᱠᱚᱯᱛᱤᱯᱚᱫᱟ ᱢᱩᱞᱩᱠ ᱯᱟᱦᱴᱟ ᱠᱷᱚᱱ ᱡᱟᱦᱳᱠ ᱱᱚᱣᱟ ᱚᱵᱚᱢᱟᱱᱚᱱᱟ ᱦᱩᱭᱩᱜ ᱠᱟᱱ ᱠᱷᱟᱹᱛᱤᱨ ᱟᱫᱚ ᱛᱮᱦᱮᱧ ᱫᱚ ᱱᱩᱠᱩ ᱯᱨᱚᱥᱟᱥᱚᱱᱤᱠ ᱴᱷᱮᱱ ᱱᱚᱣᱟ ᱠᱟᱜᱚᱡᱽ ᱵᱚᱱ ᱮᱢ ᱠᱮᱜᱼᱟ ᱢᱮᱱᱛᱮ ᱛᱮᱦᱮᱧ ᱫᱚ ᱟᱭᱳ ᱛᱟᱠᱚ ᱦᱚᱸ ᱞᱤᱧ ᱥᱚᱫᱚᱨ ᱟᱠᱟᱫ ᱠᱚᱣᱟ᱾ ᱟᱪᱪᱷᱟ ᱜᱚᱢᱠᱮ, ᱟᱹᱵᱤᱱ ᱜᱮ ᱞᱟᱹᱭ ᱵᱤᱱ ᱱᱚᱣᱟ ᱵᱟᱵᱚᱫ ᱛᱮ ᱪᱮᱫ ᱠᱚ, ᱟᱨ ᱟᱹᱵᱤᱱ ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱟᱹᱞᱤᱧᱟᱜ ᱧᱩᱛᱩᱢ ᱯᱷᱚᱞᱚᱨᱟᱢ ᱠᱤᱥᱠᱩ, ᱱᱩᱫᱽᱜᱤᱭᱟᱹ ᱱᱩᱣᱟᱹᱜᱟ ᱯᱤᱲ ᱯᱟᱨᱜᱟᱱᱟ᱾ ᱛᱚ ᱛᱮᱦᱮᱧᱟᱜ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱚᱠᱟᱭ ᱠᱟᱹᱢᱤ ᱠᱟᱱᱟ, ᱚᱱᱟ ᱵᱤᱨᱩᱫᱷ ᱛᱮ ᱥᱮᱸᱜᱮᱞ ᱚᱵᱷᱤᱡᱟᱱ ᱟᱹᱰᱤ ᱜᱟᱱ ᱱᱟᱦᱟᱪᱟᱨᱮ ᱠᱟᱹᱢᱤ ᱠᱟᱱ ᱠᱷᱟᱹᱛᱤᱨ ᱛᱮ ᱛᱮᱦᱮᱧ ᱡᱟᱦᱟᱸ ᱵᱷᱚᱸᱡᱽ ᱡᱟᱠᱟᱛ ᱵᱟᱝ ᱟᱵᱚ ᱢᱩᱞᱩᱠ ᱨᱮ ᱱᱟᱦᱟᱜ ᱛᱮᱦᱮᱧ ᱠᱚᱯᱛᱤᱯᱚᱫᱟ ᱢᱩᱞᱩᱠ ᱨᱮᱱ ᱥᱟᱱᱟᱢ ᱠᱷᱮᱨᱣᱟᱲ ᱠᱚ ᱱᱚᱣᱟ ᱥᱟᱶᱛᱟ ᱵᱤᱨᱩᱫᱷ ᱛᱮᱠᱚ ᱠᱟᱹᱢᱤ ᱠᱟᱱ ᱥᱮᱸᱜᱮᱞ ᱚᱵᱷᱤᱡᱟᱱ ᱠᱚ ᱵᱤᱨᱩᱫᱷ ᱛᱮᱦᱚᱸ ᱟᱵᱚ ᱦᱚᱸ ᱛᱮᱦᱮᱧ ᱥᱟᱶᱛᱟ ᱥᱩᱥᱟᱹᱨ ᱵᱤᱨᱩᱫᱷ ᱛᱮᱵᱚᱱ ᱪᱟᱹᱞᱩ ᱟᱠᱟᱫ ᱡᱮ ᱥᱮᱸᱜᱮᱞ ᱚᱵᱷᱤᱡᱟᱱ ᱪᱮᱫ ᱠᱷᱟᱹᱛᱤᱨ ᱟᱵᱚ ᱥᱟᱶᱛᱟ ᱨᱮ ᱵᱚᱞᱚ ᱠᱟᱛᱮ ᱵᱚᱠᱚᱞ ᱵᱚᱰᱮᱭᱮᱫ ᱛᱟᱵᱚᱱᱟ ᱟᱵᱚᱣᱟᱜ ᱡᱟᱹᱛᱤ ᱟᱨ ᱫᱷᱚᱨᱚᱢ᱾ ᱚᱱᱟ ᱠᱷᱟᱹᱛᱤᱨ ᱛᱮ ᱛᱮᱦᱮᱧ ᱱᱚᱣᱟ ᱢᱩᱞᱩᱠ ᱨᱮ ᱡᱟᱣᱨᱟ ᱠᱟᱛᱮ ᱛᱮᱦᱮᱧ ᱟᱵᱚ ᱛᱷᱟᱱᱟ ᱨᱮ ᱱᱚᱜᱼᱚᱭ ᱯᱨᱚᱥᱟᱥᱚᱱᱤᱠ ᱵᱤᱵᱷᱟᱜᱽ ᱨᱮ ᱟᱵᱚᱣᱟᱜ ᱟᱹᱭᱤᱱ ᱦᱚᱠ ᱠᱳᱰ ᱢᱮᱱᱟᱜ ᱛᱟᱵᱚᱱᱟ, ᱟᱵᱚᱣᱟᱜ ᱥᱟᱱᱛᱟᱲ ᱯᱚᱨᱚᱢᱯᱚᱨᱟ ᱨᱮᱱᱟᱜ ᱟᱹᱭᱤᱱ ᱨᱩᱞ ᱢᱮᱱᱟᱜ ᱛᱟᱵᱚᱱᱟ, 44 ᱫᱷᱟᱨᱟ ᱨᱮᱦᱚᱸ ᱢᱮᱱᱟᱜ ᱛᱟᱵᱚᱱᱟ᱾ ᱚᱱᱟ ᱠᱚ ᱤᱫᱤ ᱠᱟᱛᱮ ᱛᱮᱦᱮᱧ ᱟᱵᱚ ᱛᱮᱦᱮᱧ ᱵᱚᱱ ᱡᱚᱴᱟᱣ ᱟᱠᱟᱱᱟ ᱵᱚᱱ, ᱱᱚᱜᱼᱚᱭ ᱵᱚᱱ ᱛᱮᱦᱮᱧ ᱠᱚᱯᱛᱤᱯᱚᱫᱟ ᱛᱷᱟᱱᱟ ᱨᱮᱱᱟᱜ ᱟᱵᱚ ᱡᱟᱦᱟᱸ ᱜᱮᱵᱚᱱ ᱟᱯᱚᱛᱛᱤ ᱚᱵᱷᱤᱡᱳᱜᱽ ᱮᱫᱟ ᱵᱚᱱ, ᱱᱚᱣᱟ ᱫᱚ ᱟᱵᱚ ᱥᱩᱢᱩᱝ ᱞᱟᱹᱜᱤᱫ ᱫᱚ ᱵᱟᱝᱟ, ᱤᱧ ᱥᱩᱢᱩᱝ ᱞᱟᱹᱜᱤᱫ ᱫᱚ ᱵᱟᱝᱟ, ᱥᱟᱱᱟᱢ ᱟᱵᱚ ᱠᱷᱮᱨᱣᱟᱲ ᱠᱚ ᱞᱟᱹᱜᱤᱫ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱪᱮᱫ ᱞᱮᱠᱟᱛᱮ ᱟᱠᱚᱣᱟᱜ ᱟᱜᱟᱢ ᱫᱤᱱ ᱡᱤᱭᱟᱹᱲ ᱠᱚ ᱫᱚᱦᱚᱭᱟ, ᱩᱱᱠᱩᱣᱟᱜ ᱦᱚᱨ ᱰᱟᱦᱟᱨ ᱛᱮᱜᱮ ᱥᱟᱱᱟᱢ ᱠᱷᱮᱨᱣᱟᱲ ᱠᱚ ᱪᱟᱞᱟᱜ ᱠᱟᱱᱟ᱾ ᱱᱚᱣᱟ ᱢᱮᱱ ᱫᱚ ᱟᱹᱞᱤᱧᱟᱜ ᱥᱟᱹᱨᱤ ᱠᱟᱱᱟ ᱥᱮ ᱠᱷᱟᱹᱞᱤ ᱠᱟᱱᱟ, ᱥᱟᱱᱟᱢ ᱵᱚᱭᱦᱟ ᱠᱚᱜᱮ ᱠᱚ ᱞᱟᱹᱭᱟ, ᱱᱚᱣᱟ ᱠᱚᱫᱚ ᱥᱟᱹᱨᱤ ᱠᱟᱱ ᱜᱮᱭᱟ ᱢᱮᱱᱛᱮ ᱡᱷᱚᱛᱚ ᱠᱚ ᱵᱟᱲᱟᱭᱟ᱾ ᱡᱷᱚᱛᱚ ᱦᱚᱲ ᱜᱮ ᱛᱤ ᱵᱚᱱ ᱛᱩᱞᱟ ᱡᱮ ᱥᱟᱨᱱᱟ ᱫᱷᱚᱨᱚᱢ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ, ᱥᱮᱸᱜᱮᱞ ᱚᱵᱷᱤᱡᱟᱱ ᱫᱚ ᱞᱚᱠᱚ ᱛᱚᱨᱚᱡ ᱠᱚ᱾ ᱞᱚᱠᱚ ᱛᱚᱨᱚᱡ ᱠᱚ᱾ ᱥᱮᱸᱜᱮᱞ ᱚᱵᱷᱤᱡᱟᱱ ᱞᱚᱠᱚ ᱛᱚᱨᱚᱡ ᱠᱚ᱾ ᱥᱮᱸᱜᱮᱞ ᱚᱵᱷᱤᱡᱟᱱ ᱞᱚᱠᱚ ᱛᱚᱨᱚᱡ ᱠᱚ᱾ ଆମେ ଥାନାକୁ ଆସିଥିଲୁ ଏଇଥିପାଇଁ, ଆମେ ଭାରତ ଜାକାତ ମାଝୀ ପରଗନା ମହଲର କର୍ମକର୍ତ୍ତା। ଯେହେତୁ ଆଦିବାସୀ ସେଙ୍ଗେଲ ଅଭିଯାନର କେତେ ଗୋଟେ ବ୍ୟକ୍ତି ବିଶେଷ ଚାରି ଜଣ, ମୁଁ ନାମ କହିବି ତାଙ୍କର, ଗୋଟେ ମାଧବ ଚନ୍ଦ୍ର ସରେନ, ଆଉ ଗୋଟେ ଅଛି ସାଗ୍ରାମ ସରେନ, ଆଉ ଜଣେ ହେଉଛି ସେ ଉଦୟନାଥ ହେମ୍ବ୍ରମ, ଆଉ ଜଣେ ନିମାଇ ମାଝୀ। ସେମାନେ ଭାରତ ଜାକାତ ମାଝୀ ପାରଗାନା ମହଲର ପାରମ୍ପରିକ ଉପରେ ସେମାନେ ଆକ୍ଷେପ କରିଛନ୍ତି ଏବଂ ମିଥ୍ୟା ଅଭିଯୋଗ ଆଣିଛନ୍ତି। ସେଇଥିପାଇଁ ତାଙ୍କ ବିରୋଧରେ ଆମେ ଗୋଟେ କପ୍ତିପଦା ଥାନାରେ ଲେଖା ଦେଇଛୁ। ସେମାନେ ଗୋଟେ ମିଥ୍ୟା ଅଭିଯୋଗ କରିଛନ୍ତି। କିଛି ଦିନ ପୂର୍ବରେ ଗୋଟେ ଆପଣଙ୍କର ୟୁଟ୍ୟୁବ୍ ନ୍ୟୁଜ୍ ମାଧ୍ୟମରେ ଗୋଟେ ଭାଇରାଲ୍ ହେଉଛି, ହାଣ୍ଡିଆ ମଦ ନ ଦେବାରୁ ବାସନ୍ଦ କରାହେଉଛି। ଏଇଟା ହେଉଛି ସମ୍ପୂର୍ଣ୍ଣ ମାତ୍ରାରେ ମିଥ୍ୟା। ଯେହେତୁ ଆମର ଗୋଟେ ପରମ୍ପରା ଅଛି, ଯେତେବେଳେ ସାଗ୍ରାମ ମାଝୀର ପିତାଙ୍କର ଶୁଦ୍ଧିକ୍ରିୟା ହେଲା, ସେତେବେଳେ ଆମେ ଶୁଦ୍ଧିକ୍ରିୟା ବେଳେ ଟିକେ ହାଣ୍ଡିଆ ଦେଇକି ଆଉ ଟିକେ ପାଣି ଦେଇକି ଏବଂ ତୋରାଣି ଦେଇକି ଆମେ ଟିକେ ପବିତ୍ର କରୁ। ସେମାନେ କହିଲେ ଆମର ପାଣିରେ ପବିତ୍ର କରିବା। ଯେହେତୁ ସେମାନେ ପାଣିରେ ପବିତ୍ର କରିବେ, ଆମ ପରମ୍ପରା ସେଟା ଯେହେତୁ ପରମ୍ପରା ବିରୋଧୀ, ଆମ ଗାଁ ଲୋକ କହିଲେ, କେଶପଡ଼ାର ଗାଁ ଲୋକ କହିଲେ ଆମର ସେ ହାଣ୍ଡିଆ ନହେଲେ ତ ସେଟା ଅସ୍ଥି ପବିତ୍ର ହେଇପାରିବନି, ତେଣୁ ତାକୁ କେମିତି ତୁମେ ଅସ୍ଥି ବିସର୍ଜନ କରିବ ଆମର ଦାମୋଦରରେ? ସେଥିପାଇଁ ତାଙ୍କୁ କିଛି ଆମ ଗାଁ ଲୋକ ସହଯୋଗ କରିନାହାନ୍ତି। ସେଇଟାକୁ ନେଇକି ସେ ଆମ ବିରୋଧରେ କହିଲା ନା, ମୋତେ ବାସନ୍ଦ କରି ଦିଆହେଇଛି ବୋଲି। ନା, ତାକୁ ଏଇଟା ହେଉଛି ମିଥ୍ୟା ଅଭିଯୋଗ। ହଁ, ନା, ସଂଗଠନରୁ ତାକୁ ବାହାରକୁ କରାହେଇନି, ସେ ନିଜେ ବାହାରକୁ ଯାଇଛି। ସେ ଗୋଟେ ନିୟମ କଲା, ମୁଁ ମୋର ହାଣ୍ଡିଆରେ ହିଁ ହାଣ୍ଡିଆ ପୂଜା କରିବି, ହାଣ୍ଡିଆରେ ପବିତ୍ର ହେବି। ତେଣୁ ସେ ଯାହା କହୁଛି ସେଇଟା ଗାଁ ଲୋକ ସମସ୍ତେ, ଯେହେତୁ ଗାଁ ଲୋକ ପରମ୍ପରାରେ ଅଛନ୍ତି। ଯେହେତୁ ଆମ ଆଦିବାସୀ ପରମ୍ପରାର ରୂଢ଼ି ପ୍ରଥା ଅନୁସାରେ ହାଣ୍ଡିଆ ହେଉଛି ଆମର ଭୋଗ, ଆମ ଦେବାଦେବୀଙ୍କୁ ଆମେ ହାଣ୍ଡିଆ ଦେଇକି ହାଣ୍ଡିଆ ପୂଜା କରୁ। ତେଣୁ ହାଣ୍ଡିଆକୁ ସପୋର୍ଟ କରିବା କଥା ନୁହଁ, ଯେହେତୁ ପରମ୍ପରାରେ ଅଛି, ଆମେ ସେଟାକୁ କେବେ ବିରୋଧ କରିବୁନି। ହାଣ୍ଡିଆ ଯେଉଁମାନେ ବିରୋଧ କରୁଛନ୍ତି, ସେମାନେ ତାଙ୍କର ନିଜେ ନିଜେ ସେମାନେ ଅଲଗା ହେଉଛନ୍ତି। ଯେମିତି ମିଥ୍ୟା ଅଭିଯୋଗ କଲେ, ସେମାନେ ନିଜେ ଅଲଗା ହେଇକି କହୁଛନ୍ତି ନା ଆମକୁ ବାସନ୍ଦ କରାହେଇଛି ବୋଲିକି। ଆମେ ହେଲେ ଭାରତ ଜାକାତ ମାଝୀ ପାରଗାନା ମହଲର କର୍ମକର୍ତ୍ତା। ଯେତିକି ସବୁ ଆସିଛନ୍ତି, କପ୍ତିପଦା ବ୍ଲକର ଶରତ ଅଞ୍ଚଳଠାରୁ ଆରମ୍ଭ କରି ଉଦଳା ସବଡିଭିଜନ ନିର୍ବାଚନ ମଣ୍ଡଳୀର ସବୁ ଲୋକ ଆସିଛେ। ଆଜି ସେଙ୍ଗେଲ ଅଭିଯାନ ସଂଗଠନ ଆଜି ଆମର ସାରନା ଧରମ ବିରୁଦ୍ଧର ସେ ବିଭିନ୍ନ ପ୍ରକାର ସ୍ୱର ଉତ୍ତୋଳନ କରିବା ସଙ୍ଗେ ସଙ୍ଗେ ଆମର ଯେଟାକି ହେଉଛି ଆମର ପରମ୍ପରା ହାଣ୍ଡିଆ ପୂଜା, ସେଇଟାକୁ ସେ ବିରୋଧ କରୁଛୁ। ସେଇଥିପାଇଁ ଆଜି ଆମେ ସମସ୍ତେ ଆସିକି ଆଜି ତାଙ୍କ ନାଁର ଗୋଟେ ଅଭିଯୋଗ କଲୁ। ଶୁଣନ୍ତୁ, ଆମେ ହାଣ୍ଡିଆକୁ ଆମେ ତାଙ୍କୁ କାହିଁକି ବ୍ୟବହାର କରୁନୁ, ଆମେ ସେଟା ବିରୋଧ କରିକି ଆମେ ତାଙ୍କୁ ବାସନ୍ଦ କରିଛେ ବୋଲି ସେମାନେ ଯେଉଁ ଅଭିଯୋଗ କରୁଛନ୍ତି, କିନ୍ତୁ ଏଟା ହେଉଛି ମିଥ୍ୟା। କାହିଁକି ଆପଣ ଦେଖନ୍ତୁ, ଆମେ ଯେତେବେଳେ ଗୋଟେ ଅସ୍ଥିଟାକୁ ନେଇକି ଭୀମକୁଣ୍ଡରୁ ଆମେ ବିସର୍ଜନ କରିଥାଇ, ପ୍ରଥମ କି ଆମେ ହେଉଛୁ ହଳଦୀ ପାଣି ଆଉ ରସି ଆଉ ଆପଣଙ୍କର ପାଣି, କଞ୍ଚା ପାଣିରେ ଆମେ ତାକୁ ଶୁଦ୍ଧି କରିକି ଆମେ ନେଇଥାଇ। ତ ସେମାନେ କ'ଣ କରୁଛନ୍ତି? ତାଙ୍କର ତ ହାଣ୍ଡିଆ ବିରୋଧ, ହାଣ୍ଡିଆ ସେମାନେ ପୂଜା କରୁନାହାନ୍ତି। ଯଦି ପୂଜା କରୁନାହାନ୍ତି, ଆମ ଦେବାଦେବୀ ଜାଗାକୁ ଯାଉଛନ୍ତି, ସେଟା ଅଟୋମେଟିକ୍ ଅପବିତ୍ର ହେଉଛି ନା। ଆଜ୍ଞା, ଆଜ୍ଞା। ଯେହେତୁ ପରମ୍ପରା ରହିଛି। ଆମେ ପରମ୍ପରାରେ ଯେ ରହିଛି, ଆମର ପୂର୍ବପୁରୁଷ ପରମ୍ପରା ଯେଟା ଆମର ରହିଛି, ସେଇଟା। ହଁ। ହାଣ୍ଡିଆକୁ ଯଦି କିଏ ବିରୋଧ କରେ, ହାଣ୍ଡିଆ ନ ଦେଇକି କିଏ କୌଣସି କାମ କରେ, ପୂଜା କରେ, କୌଣସି ଶୁଦ୍ଧିକ୍ରିୟା କରେ, ତା ଉପରେ ଆପଣଙ୍କ ସଂଗଠନ କିଭଳି ରହିବ? କି ଆପଣଙ୍କ ସଂଗଠନ ସହିତ ଜଡ଼ିତ ଥିଲେ ବି ଯଦି ସେ ହାଣ୍ଡିଆ ବ୍ୟବହାର ନ କଲା? ଆମର ପୂଜା ପାଠ ଆଜ୍ଞା କିଛି ହେଇପାରିବନି।